ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ IPL 2025 ᱠᱮ ᱵᱟᱨᱮ ᱛᱮ᱾ IPL 2025 ᱫᱚ ᱥᱩᱨᱩᱣᱟᱛᱚᱜ ᱠᱟᱱᱟ 22 ᱢᱟᱨᱪ 2025, ᱭᱟᱱᱤ ᱜᱟᱯᱟ ᱠᱷᱚᱱ᱾ ᱜᱟᱛᱮ ᱠᱚ, ᱱᱚᱣᱟ IPL ᱫᱚ ᱟᱹᱰᱤ ᱠᱷᱟᱥ ᱛᱟᱦᱮᱱᱟ, ᱪᱮᱫᱟᱜ ᱥᱮ ᱱᱚᱣᱟ IPL ᱨᱮᱫᱚ ᱟᱵᱚ ᱵᱚᱱ ᱧᱮᱞ ᱧᱟᱢᱮᱭᱟ ᱢᱤᱫᱴᱮᱡ ᱟᱹᱫᱤᱵᱟᱹᱥᱤ ᱯᱞᱮᱭᱟᱨ, ᱡᱟᱦᱟᱸᱭ ᱧᱩᱛᱩᱢ ᱫᱚ ᱦᱩᱭᱩᱜ ᱠᱟᱱᱟ ᱨᱚᱵᱤᱱ ᱢᱤᱧᱡᱽ᱾ ᱡᱷᱟᱲᱠᱷᱚᱸᱰ ᱠᱷᱚᱱ ᱵᱟᱨᱭᱟ ᱠᱷᱤᱞᱟᱲᱤ ᱠᱤᱱ ᱠᱷᱮᱞ ᱠᱟᱱᱟ, ᱡᱟᱦᱟᱸ ᱫᱚ ᱢᱤᱫᱴᱮᱡ ᱵᱚᱱ ᱵᱟᱲᱟᱭ ᱜᱮᱭᱟ ᱢᱚᱦᱮᱱᱫᱨᱚ ᱥᱤᱝ ᱫᱷᱳᱱᱤ, ᱟᱨ ᱩᱱᱤ ᱫᱚᱭ ᱠᱷᱮᱞᱟ CSK ᱠᱷᱚᱱ᱾ ᱩᱥᱠᱮ ᱵᱟᱫ ᱡᱟᱦᱟᱸ ᱢᱮᱱᱟᱭᱟ ᱨᱚᱵᱤᱱ ᱢᱤᱧᱡᱽ, ᱩᱱᱤ ᱫᱚᱭ ᱠᱷᱮᱞ ᱠᱟᱱᱟ MI, ᱢᱚᱛᱞᱚᱵ ᱢᱩᱢᱵᱟᱭ ᱤᱱᱰᱤᱭᱟᱱᱥ ᱠᱷᱚᱱᱮ ᱠᱷᱮᱞ ᱠᱟᱱᱟ᱾ ᱟᱹᱰᱤ ᱡᱚᱵᱚᱨᱡᱚᱥᱛ ᱢᱮᱪ ᱦᱩᱭᱩᱜᱼᱟ ᱦᱟᱸᱜ, ᱟᱹᱰᱤ ᱡᱚᱵᱚᱨᱡᱚᱥᱛ᱾ ᱟᱨ ᱱᱩᱠᱤᱱᱟᱜ ᱫᱚ ᱵᱟᱱᱟᱨ ᱡᱷᱟᱲᱠᱷᱚᱸᱰ ᱨᱮᱱ ᱯᱞᱮᱭᱟᱨᱟᱜ ᱢᱩᱠᱟᱵᱞᱟ ᱡᱮ ᱦᱩᱭᱩᱜᱼᱟ ᱟᱞᱟᱜᱽ ᱟᱞᱟᱜᱽ ᱴᱤᱢ ᱠᱷᱚᱱ, ᱚᱱᱟ ᱫᱚ ᱦᱩᱭᱩᱜ ᱠᱟᱱᱟ 23 ᱛᱟᱹᱨᱤᱠᱷ, ᱭᱟᱱᱤ ᱥᱟᱱᱰᱮ ᱦᱤᱞᱳᱜ᱾ ᱨᱚᱵᱤᱱ ᱢᱤᱧᱡᱽ ᱟᱞᱟᱜᱽ ᱴᱤᱢ ᱠᱷᱚᱱ ᱠᱷᱮᱞᱳᱜ ᱵᱚᱱ ᱧᱮᱞ ᱧᱟᱢᱮᱭᱟ᱾ ᱩᱥᱠᱮ ᱵᱟᱫ ᱚᱱᱟ ᱚᱯᱳᱡᱤᱥᱚᱱ ᱴᱤᱢ ᱨᱮᱜᱮ ᱢᱮᱱᱟᱭᱟ ᱢᱚᱦᱮᱱᱫᱨᱚ ᱥᱤᱝ ᱫᱷᱳᱱᱤ᱾ ᱵᱟᱱᱟᱨ ᱜᱮ ᱢᱤᱫ ᱞᱮᱠᱟᱱᱤᱡ ᱯᱞᱮᱭᱟᱨ ᱠᱟᱱ ᱜᱮᱭᱟ ᱠᱤᱱ, ᱟᱨ ᱨᱚᱵᱤᱱ ᱢᱤᱧᱡᱽ ᱨᱮᱱ ᱜᱩᱨᱩ ᱠᱟᱱ ᱜᱮᱭᱟᱭ ᱢᱚᱦᱮᱱᱫᱨᱚ ᱥᱤᱝ ᱫᱷᱳᱱᱤ᱾ ᱛᱚ ᱱᱩᱭ ᱡᱟᱦᱟᱸ ᱟᱹᱫᱤᱵᱟᱹᱥᱤ ᱯᱞᱮᱭᱟᱨ ᱢᱮᱱᱟᱭᱟ ᱨᱚᱵᱤᱱ ᱢᱤᱧᱡᱽ, ᱪᱮᱫ ᱱᱩᱭ 2025 ᱨᱮᱱᱟᱜ IPL ᱨᱮ ᱟᱭᱟᱜ ᱡᱟᱞᱣᱟᱭ ᱩᱫᱩᱜ ᱫᱟᱲᱮᱭᱟᱜᱼᱟ? ᱛᱚ ᱵᱤᱞᱠᱩᱞ ᱟᱜᱟᱨ ᱩᱱᱤᱭᱟᱜ ᱡᱟᱞᱣᱟᱭ ᱩᱫᱩᱜ ᱠᱮᱫᱟ, ᱢᱮᱱᱠᱷᱟᱱ ᱟᱵᱚᱣᱟᱜ ᱡᱷᱟᱲᱠᱷᱚᱸᱰ ᱨᱮᱱ ᱫᱚ ᱵᱟᱨᱭᱟ ᱠᱨᱤᱠᱮᱴᱟᱨ ᱠᱤᱱ ᱩᱰᱩᱠᱚᱜᱼᱟ, ᱡᱟᱦᱟᱸ ᱫᱚ ᱧᱩᱛᱩᱢᱟᱱ ᱠᱨᱤᱠᱮᱴᱟᱨ ᱢᱟ ᱢᱮᱱᱟᱭ ᱜᱮᱭᱟ ᱢᱟᱦᱤ ᱵᱷᱟᱭ, ᱩᱥᱠᱮ ᱵᱟᱫ ᱟᱨ ᱢᱤᱫᱴᱮᱡ ᱠᱨᱤᱠᱮᱴᱟᱨ ᱮ ᱦᱤᱡᱩᱜ ᱛᱟᱵᱚᱱᱟ, ᱡᱟᱦᱟᱸᱭ ᱧᱩᱛᱩᱢ ᱫᱚ ᱦᱩᱭᱩᱜ ᱠᱟᱱᱟ ᱨᱚᱵᱤᱱ ᱢᱤᱧᱡᱽ᱾ ᱦᱟᱞᱟᱸᱠᱤ ᱱᱩᱭᱟᱜ ᱦᱚᱸ ᱡᱟᱦᱟᱸ ᱜᱨᱟᱣᱩᱱᱰ ᱞᱮᱵᱮᱞ ᱭᱟ ᱦᱳᱢ ᱜᱨᱟᱣᱩᱱᱰ ᱨᱮ ᱠᱷᱮᱞ ᱫᱚ ᱠᱟᱯᱷᱤ ᱡᱚᱵᱚᱨᱡᱚᱥᱛ ᱢᱮᱱᱟᱜ ᱛᱟᱭᱟ, ᱞᱮᱠᱤᱱ ᱵᱚᱱ ᱧᱮᱞᱟ IPL ᱨᱮ ᱪᱮᱫ ᱞᱮᱠᱟᱭ ᱯᱟᱨᱯᱷᱚᱨᱢᱮᱱᱥ ᱫᱟᱲᱮᱭᱟᱜ ᱠᱟᱱᱟ, ᱪᱮᱫᱟᱜ ᱥᱮ ᱵᱮᱦᱛᱚᱨ ᱵᱮᱦᱛᱚᱨ ᱠᱷᱤᱞᱟᱲᱤ ᱠᱚ ᱛᱟᱦᱮᱱᱟ᱾ ᱟᱨ ᱚᱸᱰᱮ ᱱᱩᱭᱟᱜ ᱯᱟᱨᱯᱷᱚᱨᱢᱮᱱᱥ ᱪᱮᱫ ᱞᱮᱠᱟ ᱛᱟᱦᱮᱱᱟ ᱱᱚᱣᱟ IPL match ᱨᱮ ᱟᱵᱚ ᱵᱚᱱ ᱧᱮᱞᱟ, ᱟᱨ ᱚᱱᱟ ᱦᱚᱸ ᱥᱟᱱᱰᱮ ᱦᱤᱞᱳᱜ 23 ᱛᱟᱹᱨᱤᱠᱷ ᱦᱤᱞᱳᱜ ᱵᱚᱱ ᱧᱮᱞᱟ᱾ ᱜᱟᱛᱮ ᱠᱚ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱠᱤ ᱟᱹᱫᱤᱵᱟᱹᱥᱤ ᱥᱚᱢᱟᱡᱽ ᱠᱷᱚᱱ ᱦᱚᱸ ᱢᱤᱫᱴᱮᱡ ᱢᱚᱛᱞᱚᱵ ᱯᱞᱮᱭᱟᱨ ᱢᱮᱱᱟᱭᱟ, ᱠᱨᱤᱠᱮᱴᱟᱨ ᱢᱮᱱᱟᱭᱟ, ᱡᱟᱦᱟᱸ ᱫᱚ ᱱᱤᱛᱚᱜ IPL ᱞᱮᱠᱟᱱ ᱢᱟᱨᱟᱝ ᱢᱮᱪ ᱨᱮ ᱠᱷᱮᱞᱟᱭ᱾ ᱟᱨ ᱱᱚᱣᱟ ᱢᱮᱪ ᱫᱚ ᱱᱤᱛᱚᱜ ᱯᱷᱤᱞᱦᱟᱞ 2 ᱢᱟᱹᱦᱱᱟᱹ ᱛᱟᱠ ᱪᱟᱞᱟᱜᱼᱟ᱾ ᱟᱹᱰᱤ ᱡᱚᱵᱚᱨᱡᱚᱥᱛ ᱢᱮᱪ ᱦᱩᱭᱩᱜᱼᱟ᱾ ᱱᱚᱣᱟ ᱢᱮᱪ ᱟᱜᱟᱨ ᱟᱯᱮ ᱯᱮ ᱧᱮᱞ ᱮᱫᱟ IPL match, ᱛᱚ ᱛᱷᱚᱲᱟ ᱜᱟᱱ ᱫᱷᱮᱭᱟᱱ ᱛᱮᱯᱮ ᱧᱮᱞ ᱛᱟᱵᱚᱱᱟ᱾ ᱟᱭᱢᱟ ᱞᱮᱠᱟᱱᱟᱜ ᱱᱚᱣᱟ ᱨᱮᱦᱚᱸ ᱱᱩᱠᱥᱟᱱ ᱦᱚᱸ ᱢᱮᱱᱟᱜᱼᱟ, ᱡᱟᱦᱟᱸ ᱱᱤᱛᱚᱜ ᱫᱚ ᱱᱚᱣᱟ ᱵᱷᱤᱰᱤᱭᱳ ᱨᱮ ᱵᱟᱹᱧ ᱞᱟᱹᱭ ᱫᱟᱲᱮᱭᱟᱜ ᱠᱮᱭᱟ, ᱪᱮᱫᱟᱜ ᱥᱮ ᱟᱞᱟᱜᱽ ᱠᱮᱴᱮᱜᱚᱨᱤ ᱦᱩᱭᱩᱜᱼᱟ ᱚᱱᱟ ᱫᱚ᱾ ᱛᱚ ᱡᱟᱹᱨᱩᱲ ᱯᱮ ᱧᱮᱞ ᱛᱟᱵᱚᱱᱟ IPL, ᱟᱨ ᱟᱵᱚᱨᱮᱱ ᱡᱟᱦᱟᱸ ᱨᱚᱵᱤᱱ ᱢᱤᱧᱡᱽ ᱢᱮᱱᱟᱜᱼᱟ, ᱱᱩᱭ ᱞᱟᱹᱜᱤᱫ ᱵᱚᱱ ᱫᱳᱣᱟᱭ ᱢᱟ ᱠᱤ ᱟᱪᱪᱷᱟ ᱛᱮ ᱠᱷᱮᱞ ᱫᱟᱲᱮᱭᱟᱜ ᱢᱟ ᱟᱨ ᱟᱪᱪᱷᱟ ᱯᱟᱨᱯᱷᱚᱨᱢᱮᱱᱥ ᱟᱹᱜᱩᱭ ᱢᱟ, ᱛᱟᱠᱤ ᱦᱤᱡᱩᱜ ᱠᱟᱱ ᱴᱤᱢ ᱨᱮ ᱭᱟ ᱦᱤᱡᱩᱜ ᱠᱟᱱ ᱢᱮᱪ ᱨᱮ ᱱᱩᱭᱟᱜ ᱟᱪᱪᱷᱟ ᱯᱟᱨᱯᱷᱚᱨᱢᱮᱱᱥ ᱛᱟᱦᱮᱱ ᱠᱷᱟᱱ ᱦᱤᱡᱩᱜ ᱠᱟᱱ ᱢᱮᱪ ᱨᱮ ᱩᱱᱤ ᱵᱚᱱ ᱧᱮᱞ ᱧᱟᱢᱮᱭᱟ᱾ ᱟᱨ ᱟᱵᱚᱣᱟᱜ ᱡᱷᱟᱲᱠᱷᱚᱸᱰ ᱨᱮᱱᱟᱜ ᱧᱩᱛᱩᱢᱮ ᱨᱚᱥᱚᱱᱟ, ᱟᱹᱫᱤᱵᱟᱹᱥᱤ ᱥᱚᱢᱟᱡᱽ ᱨᱮᱱᱟᱜ ᱧᱩᱛᱩᱢᱮ ᱨᱚᱥᱚᱱᱟ᱾ ᱵᱟᱥ ᱱᱤᱛᱚᱜ ᱫᱚ ᱟᱭᱟᱜ ᱛᱮᱭᱟᱨᱤ ᱫᱚ ᱦᱩᱭ ᱠᱟᱱ ᱜᱮᱭᱟ, ᱵᱟᱥ ᱟᱵᱚᱣᱟᱜ ᱫᱩᱣᱟ ᱨᱮᱱᱟᱜ ᱡᱚᱨᱩᱨᱟᱛ ᱢᱮᱱᱟᱜᱼᱟ᱾ ᱵᱟᱠᱤ ᱵᱚᱱ ᱧᱟᱯᱟᱢ ᱠᱟᱱᱟ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱤᱧ ᱦᱤᱡᱩᱜ ᱠᱟᱱᱟ ᱟᱯᱮ ᱛᱟᱞᱟᱨᱮ᱾ ᱟᱵᱚ ᱟᱯᱱᱟᱨ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱵᱟᱯᱮ ᱥᱟᱵᱥᱠᱨᱟᱭᱤᱵ ᱠᱟᱜ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾